ᱡᱟᱣ ᱵᱟᱠᱚ ᱵᱚᱞᱚ ᱟᱠᱟᱱᱟ, ᱛᱮᱦᱮᱧ ᱪᱮᱫᱟᱜ ᱠᱚ ᱵᱚᱞᱚ? ᱢᱤᱫᱴᱟᱝ ᱵᱟᱹᱦᱩ ᱠᱩᱲᱤ, ᱦᱮᱸ ᱜᱟᱛᱮ ᱠᱚ, ᱢᱤᱫᱴᱟᱝ ᱵᱟᱹᱦᱩ ᱠᱩᱲᱤ ᱟᱛᱳ ᱨᱮᱱ ᱠᱚᱲᱟ ᱵᱟᱹᱲᱤᱡ ᱵᱟᱝ ᱮ ᱠᱟᱹᱢᱤ ᱦᱚᱪᱚᱣᱟᱜ ᱠᱚᱛᱮ ᱱᱟᱦᱟᱜ ᱩᱱᱤ ᱢᱤᱫᱴᱟᱝ ᱠᱚᱲᱟ ᱥᱟᱶᱛᱮ, ᱡᱟᱦᱟᱸ ᱫᱚ ᱩᱱᱤ ᱠᱩᱲᱤᱭᱟᱜ ᱚᱲᱟᱜ ᱨᱮᱜᱮ ᱱᱟᱦᱟᱜ ᱠᱚ ᱧᱟᱢᱮ ᱠᱟᱱᱟ ᱩᱱᱤ ᱠᱚᱲᱟ, ᱩᱱᱤ ᱠᱚᱲᱟ ᱥᱟᱶᱛᱮ ᱠᱷᱩᱱᱴᱤ ᱨᱮᱠᱚ ᱛᱚᱞ ᱠᱮᱫᱮᱭᱟ᱾ ᱟᱨ ᱟᱹᱰᱤ ᱟᱭᱢᱟ ᱟᱭᱢᱟ ᱜᱟᱱ ᱥᱟᱣᱟᱞ ᱠᱚ ᱨᱟᱠᱟᱵ ᱮ ᱠᱟᱱᱟ ᱚᱸᱰᱮ᱾ ᱴᱷᱤᱠ ᱜᱮᱭᱟ, ᱛᱚ ᱱᱚᱣᱟ ᱜᱤᱧ ᱵᱟᱲᱟᱭ ᱦᱚᱪᱚ ᱵᱚᱱᱟ ᱟᱨ ᱱᱚᱣᱟ ᱜᱤᱧ ᱧᱮᱞ ᱦᱚᱪᱚ ᱵᱚᱱᱟ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱵᱟᱹᱜᱤ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱟᱛᱳ ᱨᱮᱱ ᱡᱟᱦᱟᱸ ᱠᱚᱲᱟ ᱠᱟᱛᱷᱟᱧ ᱞᱟᱹᱭᱟᱫ ᱯᱮᱭᱟ ᱡᱮ ᱵᱚᱞᱮ ᱢᱤᱫᱴᱟᱝ ᱵᱟᱹᱦᱩ ᱠᱩᱲᱤ ᱡᱮ ᱵᱟᱹᱲᱤᱡ ᱵᱟᱭ ᱠᱟᱹᱢᱤ ᱦᱚᱪᱚᱣᱟᱜ ᱠᱚ ᱠᱟᱨᱚᱱᱟᱜ ᱛᱮ ᱱᱟᱦᱟᱜ ᱩᱱᱤ ᱠᱚ ᱥᱟᱵᱮ ᱠᱟᱱᱟ ᱢᱤᱫᱴᱟᱝ ᱠᱚᱲᱟ ᱥᱟᱶᱛᱮ᱾ ᱴᱷᱤᱠ ᱜᱮᱭᱟ, ᱛᱚ ᱭᱟᱨ ᱜᱟᱛᱮ ᱠᱚ, ᱢᱟᱢᱞᱟ ᱡᱟᱦᱟᱸ ᱠᱟᱱᱟ, ᱜᱷᱚᱴᱱᱟ ᱡᱟᱦᱟᱸ ᱠᱟᱱᱟ, ᱜᱷᱚᱴᱱᱟ ᱫᱚ ᱱᱚᱝᱠᱟᱭᱮᱱᱟ ᱡᱮ ᱵᱚᱞᱮ ᱱᱚᱣᱟ ᱱᱟᱠᱷᱟ ᱨᱮ ᱱᱟᱦᱟᱜ ᱪᱤᱛᱟᱹᱨ ᱯᱮ ᱧᱮᱞ ᱧᱟᱢᱮᱫ ᱠᱟᱱᱟ, ᱱᱚᱣᱟ ᱪᱤᱛᱟᱹᱨ ᱨᱮ ᱢᱤᱫᱴᱮᱡ ᱠᱚᱲᱟ ᱯᱮ ᱧᱮᱞ ᱧᱟᱢᱮ ᱠᱟᱱᱟ ᱡᱮ ᱠᱷᱩᱱᱴᱤ ᱨᱮᱠᱚ ᱛᱚᱞ ᱟᱠᱟᱫᱮᱭᱟ ᱟᱨ ᱚᱸᱰᱮ ᱜᱮ ᱱᱟᱦᱟᱜ ᱦᱟᱱᱟ ᱥᱟ ᱟᱲᱮ ᱨᱮ ᱱᱟᱦᱟᱜ ᱩᱱᱤ ᱠᱩᱲᱤ ᱡᱚᱱᱟ ᱠᱚ ᱛᱚᱞ ᱟᱠᱟᱫᱮᱭᱟ, ᱦᱮᱸ ᱥᱮ ᱵᱟᱝ? ᱛᱚ ᱭᱟᱨ ᱜᱟᱛᱮ ᱠᱚ, ᱜᱷᱚᱴᱱᱟ ᱫᱚ ᱱᱚᱝᱠᱟᱭᱮᱱᱟ ᱡᱮ ᱵᱚᱞᱮ ᱩᱱᱤ ᱡᱟᱦᱟᱸᱭ ᱠᱚᱲᱟ ᱠᱟᱱᱟᱭ, ᱩᱱᱤ ᱡᱟᱦᱟᱸ ᱥᱟᱢᱱᱮ ᱨᱮᱵᱚᱱ ᱧᱮᱞ ᱧᱟᱢᱮ ᱠᱟᱱᱟ, ᱜᱟᱸᱡᱤ ᱦᱚᱨᱚᱜ ᱟᱠᱟᱫ ᱥᱮ ᱯᱟᱹᱧᱪᱤ ᱰᱮᱸᱜᱟᱣ ᱟᱠᱟᱫᱼᱟ, ᱱᱟᱦᱟᱜ ᱱᱩᱭ ᱠᱚᱲᱟ ᱫᱚ ᱩᱱᱤ ᱵᱟᱹᱦᱩ ᱠᱩᱲᱤ ᱴᱷᱮᱡ ᱮ ᱪᱟᱞᱟᱣ ᱞᱮᱱᱟ ᱧᱤᱫᱟᱹ ᱠᱩᱢᱵᱽᱲᱩ᱾ ᱴᱷᱤᱠ ᱜᱮᱭᱟ, ᱮᱵᱟᱨ ᱠᱩᱢᱵᱽᱲᱩ ᱪᱟᱞᱟᱣ ᱞᱮᱱᱟ ᱟᱨ ᱱᱟᱦᱟᱜ ᱱᱚᱣᱟ ᱦᱚᱸ ᱵᱩᱡᱷᱟᱹᱣ ᱠᱟᱜ ᱯᱮ, ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱵᱟᱹᱦᱩ ᱠᱩᱲᱤ ᱫᱚᱭ ᱨᱟᱺᱰᱤ ᱜᱮᱭᱟ ᱟᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ ᱡᱮ ᱩᱱᱤ ᱨᱮᱱ ᱵᱟᱨᱭᱟ ᱜᱤᱫᱽᱨᱟᱹ ᱢᱮᱱᱟᱜ ᱠᱤᱱᱟ᱾ ᱴᱷᱤᱠ ᱜᱮᱭᱟ, ᱛᱚ ᱩᱱᱤ ᱠᱚᱲᱟ ᱡᱟᱦᱟᱸᱭ ᱠᱟᱱᱟᱭ, ᱡᱟᱦᱟᱸᱭ ᱠᱚᱲᱟ ᱠᱟᱛᱷᱟ ᱵᱚᱱ ᱜᱟᱞᱢᱟᱨᱟᱜ ᱠᱟᱱᱟ ᱡᱮ ᱯᱟᱹᱧᱪᱤ ᱰᱮᱸᱜᱟ ᱟᱨ ᱥᱮ ᱵᱟᱝ ᱢᱤᱫᱴᱮᱡ ᱜᱟᱸᱡᱤ ᱦᱚᱨᱚᱜ ᱠᱟᱜᱼᱟ, ᱱᱩᱭ ᱠᱚᱲᱟ ᱫᱚ ᱟᱭᱢᱟ ᱫᱤᱱ ᱠᱷᱚᱱ ᱟᱛᱳ ᱨᱮᱱ ᱠᱚᱲᱟ ᱫᱚᱠᱚ ᱴᱟᱨᱜᱮᱴ ᱤᱫᱤ ᱠᱟᱱ ᱛᱟᱦᱮᱱᱟ᱾ ᱟᱨ ᱢᱤᱫ ᱫᱤᱱ ᱫᱚ ᱥᱟᱹᱨᱤᱜᱮ ᱚᱱᱠᱟ ᱠᱚ ᱥᱟᱵ ᱠᱮᱫᱮᱭᱟ᱾ ᱮᱵᱟᱨ ᱥᱟᱵ ᱛᱟᱭᱚᱢ ᱪᱮᱫ ᱪᱤᱠᱟᱹᱜ ᱠᱟᱱᱟ, ᱩᱱᱤ ᱡᱟᱦᱟᱸᱭ ᱠᱚᱲᱟ ᱠᱟᱱᱟᱭ, ᱩᱱᱤ ᱠᱚᱲᱟ ᱫᱚᱠᱚ ᱥᱟᱭᱤᱰ ᱤᱫᱤ ᱠᱟᱱᱟ ᱟᱨ ᱩᱱᱠᱩ ᱡᱟᱦᱟᱸᱭ ᱯᱮᱭᱟ ᱯᱩᱱᱭᱟ ᱠᱚᱲᱟ ᱢᱮᱱᱟᱜ ᱠᱚᱣᱟ, ᱱᱟᱦᱟᱜ ᱩᱱᱠᱩ ᱠᱚᱲᱟ ᱫᱚ ᱩᱱᱤ ᱵᱟᱹᱦᱩ ᱠᱩᱲᱤ ᱠᱚ ᱢᱮᱛᱟᱭ ᱠᱟᱱᱟ ᱡᱮ ᱵᱚᱞᱮ ᱟᱞᱮ ᱦᱚᱸ ᱱᱚᱝᱠᱟ ᱵᱟᱹᱲᱤᱡ ᱠᱟᱹᱢᱤ ᱜᱟᱯᱟ ᱜᱟᱯ ᱠᱟᱹᱢᱤ ᱦᱚᱪᱚ ᱞᱮᱢᱮ, ᱟᱨ ᱵᱟᱝᱠᱷᱟᱡ ᱫᱚ ᱛᱚᱞ ᱢᱮᱭᱟᱞᱮ ᱥᱮᱞᱮ ᱫᱟᱞ ᱢᱮᱭᱟ, ᱱᱚᱝᱠᱟᱱ ᱠᱟᱛᱷᱟ ᱫᱷᱟᱢᱠᱤ ᱠᱚ ᱮᱢᱟᱭ ᱠᱟᱱᱟ᱾ ᱴᱷᱤᱠ ᱜᱮᱭᱟ, ᱛᱚ ᱩᱱᱤ ᱵᱟᱹᱦᱩ ᱠᱩᱲᱤ ᱵᱟᱝ ᱮ ᱨᱮᱵᱮᱱ ᱞᱮᱱᱟ, ᱵᱟᱝ ᱨᱮᱵᱮᱱ ᱞᱮᱱ ᱠᱟᱨᱚᱱ ᱛᱮ ᱱᱟᱦᱟᱜ ᱩᱱᱤ ᱥᱟᱵ ᱟᱹᱜᱩ ᱠᱟᱛᱮ, ᱥᱟᱵ ᱩᱰᱩᱝ ᱠᱟᱛᱮ ᱱᱟᱦᱟᱜ ᱠᱷᱩᱱᱴᱤ ᱨᱮᱠᱚ ᱛᱚᱞ ᱞᱮᱫ ᱠᱤᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱟᱛᱳ ᱨᱮᱱ ᱠᱚᱲᱟ ᱡᱩᱫᱤ ᱱᱚᱝᱠᱟ ᱠᱚ ᱠᱟᱹᱢᱤᱭᱟ, ᱢᱤᱫᱴᱟᱝ ᱠᱩᱲᱤ ᱦᱚᱲ ᱥᱟᱛᱮ ᱢᱤᱫᱴᱮᱡ ᱠᱚᱲᱟ ᱦᱚᱲᱮᱢ ᱥᱟᱵ ᱞᱮᱠᱷᱟᱡ, ᱛᱟᱦᱞᱮ ᱫᱚ ᱩᱱᱠᱤᱱ ᱫᱚ ᱢᱟᱹᱡᱷᱤ ᱦᱟᱲᱟᱢ ᱴᱷᱮᱡ ᱡᱤᱢᱟᱹ ᱫᱚᱨᱠᱟᱨ ᱠᱟᱱᱟ ᱥᱮ ᱵᱟᱝ ᱠᱟᱱᱟ? ᱛᱮᱦᱮᱧ ᱫᱚ ᱚᱠᱚᱭ ᱥᱟᱥᱟᱵ ᱦᱚᱲ ᱠᱟᱱᱟ ᱠᱚ, ᱩᱱᱠᱩ ᱜᱮᱠᱚ ᱢᱮᱱᱫᱟ ᱡᱮ ᱵᱚᱞᱮ, ᱢᱟ ᱟᱞᱮ ᱫᱚ ᱵᱟᱹᱲᱤᱡ ᱠᱟᱹᱢᱤ ᱦᱚᱪᱚ ᱞᱮᱢᱮ, ᱵᱟᱹᱲᱤᱡ ᱠᱟᱹᱢᱤᱭᱟᱞᱮ, ᱟᱨ ᱵᱟᱝᱠᱷᱟᱡ ᱞᱮ ᱥᱚᱫᱚᱨ ᱢᱮᱭᱟ, ᱥᱮᱞᱮ ᱛᱚᱞ ᱢᱮᱭᱟ, ᱫᱟᱞ ᱢᱮᱭᱟᱞᱮ, ᱱᱚᱝᱠᱟ ᱫᱷᱟᱢᱠᱤ ᱠᱚ ᱮᱢᱟᱣᱟᱭ ᱠᱟᱱᱟ᱾ ᱛᱚ ᱡᱚᱦᱟᱨ ᱜᱟᱛᱮ ᱠᱚ, ᱱᱚᱣᱟ ᱜᱤᱧ ᱞᱟᱹᱭ ᱯᱮᱭᱟ, ᱡᱚᱛᱚ ᱠᱷᱚᱡ ᱢᱟᱲᱟᱝ ᱟᱨᱦᱚᱸ ᱠᱚ ᱜᱟᱹᱞᱛᱤ ᱟᱠᱟᱫᱼᱟ ᱱᱚᱣᱟ ᱜᱮ, ᱡᱮ ᱩᱱᱠᱩ ᱵᱷᱤᱰᱤᱭᱳ ᱠᱚ ᱠᱮᱢᱮᱨᱟ ᱟᱠᱟᱫᱼᱟ, ᱵᱷᱤᱰᱤᱭᱳ ᱠᱮᱢᱮᱨᱟ ᱠᱟᱛᱮ ᱥᱳᱥᱟᱞ ᱢᱤᱰᱤᱭᱟ ᱨᱮᱠᱚ ᱟᱲᱟᱜ ᱟᱠᱟᱫᱼᱟ᱾ ᱪᱚᱞᱚ ᱛᱟᱦᱚᱞᱮ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞ ᱠᱟᱛᱮ ᱛᱟᱨᱯᱚᱨ ᱵᱚᱱ ᱠᱟᱛᱷᱟᱜ ᱠᱟᱱᱟ᱾ ᱡᱟ ᱵᱟᱠᱚ ᱵᱚᱞᱚ ᱠᱟᱱᱟ ᱛᱮᱦᱮᱧ, ᱪᱮᱫᱟᱜ ᱠᱚ ᱵᱚᱞᱚᱭᱟ? ᱢᱟᱲᱟᱝ ᱨᱮᱫᱚ ᱵᱟᱝ, ᱢᱮᱞᱟ ᱨᱮ᱾ ᱦᱳᱭ, ᱤᱧ ᱦᱟᱸᱰᱮ ᱜᱤᱛᱤᱡ ᱠᱟᱱᱟᱹᱧ, ᱡᱟᱹᱯᱤᱫ ᱠᱟᱹᱧ᱾ ᱩᱱ ᱡᱚᱠᱷᱚᱱ ᱟᱯᱮ ᱯᱮ ᱦᱚᱲ ᱠᱚᱲᱟ ᱪᱮᱫᱟᱜ ᱯᱮ ᱵᱚᱞᱚᱭᱮᱱᱟ? ᱪᱮᱫ ᱠᱷᱟᱹᱛᱤᱨ ᱯᱮ ᱵᱚᱞᱚᱭᱮᱱᱟ? ᱵᱟᱭ, ᱞᱟᱹᱭ ᱵᱤᱱ, ᱤᱧ ᱫᱚ ᱟᱫᱚ ᱵᱟᱹᱧ ᱟᱞᱮ ᱫᱚ ᱱᱚᱰᱮ ᱜᱮᱞᱮ ᱥᱟᱵ ᱟᱠᱟᱫ ᱵᱤᱱᱟ, ᱵᱩᱡᱷᱟᱹᱣ ᱠᱟᱜ ᱵᱤᱱ᱾ ᱱᱚᱰᱮ ᱠᱚᱫᱚ ᱵᱟᱝᱟ᱾ ᱱᱩᱭ ᱜᱮ ᱯᱮ ᱟᱨᱦᱚᱸ ᱯᱮ ᱫᱟᱞ ᱠᱟᱫᱮᱭᱟ ᱡᱟᱹᱯᱤᱫ ᱨᱮ᱾ ᱟᱢ ᱦᱚᱸᱞᱮ ᱫᱟᱞ ᱠᱮᱫ ᱢᱮ ᱫᱚ ᱢᱤᱫᱴᱮᱱ ᱧᱟᱢ ᱠᱟᱛᱮ᱾ ᱢᱤᱫ ᱴᱷᱮᱱ ᱠᱚᱫᱚ ᱤᱧ ᱠᱚ ᱵᱟᱯᱮ ᱫᱟᱞ ᱠᱟᱫᱤᱧᱟ᱾ ᱛᱟᱯᱟ ᱠᱮᱫ ᱢᱮ ᱫᱚ ᱵᱟᱢ ᱩᱭᱦᱟᱹᱨ ᱞᱮᱫ᱾ ᱟᱨᱦᱚᱸ ᱜᱤᱫᱽᱨᱟᱹ ᱩᱱ ᱡᱚᱠᱷᱟᱡ ᱠᱤᱱ ᱵᱮᱨᱮᱫ ᱟᱠᱟᱱᱟ᱾ ᱪᱮᱫ ᱤᱧ ᱫᱚ ᱤᱭᱟᱹ ᱠᱷᱟᱹᱞᱤ ᱱᱟᱜ ᱤᱧ ᱞᱟᱹᱭᱮᱜᱼᱟ ᱥᱮ, ᱟᱯᱮ ᱯᱮ ᱦᱚᱲ ᱯᱮ ᱵᱚᱞᱚ ᱟᱠᱟᱱᱟ᱾ ᱱᱚᱝᱠᱟ ᱯᱮ ᱵᱚᱫᱢᱟᱥ ᱵᱟᱝ, ᱦᱮᱸ, ᱟᱞᱮ ᱦᱚᱸᱞᱮ ᱵᱟᱞᱮ ᱵᱟᱲᱟᱭᱟ ᱱᱚᱝᱠᱟ ᱵᱚᱫᱢᱟᱥ᱾ ᱱᱩᱠᱩ ᱫᱚ ᱪᱮᱫ ᱮᱢ ᱱᱮᱰᱟ ᱟᱠᱚ ᱛᱟᱦᱮᱸᱫ? ᱤᱧ ᱫᱚ ᱵᱟᱹᱧ ᱱᱮᱰᱟ ᱟᱠᱟᱫ ᱠᱚᱣᱟ᱾ ᱛᱚᱵᱮ ᱪᱮᱫ ᱞᱮᱠᱟ ᱨᱮᱠᱚ ᱦᱮᱡ ᱮᱱᱟ? ᱪᱮᱫ ᱞᱮᱠᱟ ᱨᱮ ᱛᱟᱨ ᱠᱚ ᱦᱮᱡ ᱟᱠᱟᱱ ᱛᱮ ᱞᱟᱹᱭ ᱟᱠᱚ, ᱮᱴᱟᱜ ᱠᱚᱲᱟ ᱫᱚᱢ ᱞᱟᱹᱭ ᱟᱠᱚ ᱠᱟᱱᱟ, ᱤᱭᱟᱹ, ᱱᱚᱝᱠᱟ ᱦᱚᱪᱚ ᱟᱠᱚ ᱠᱟᱱᱟ, ᱟᱨ ᱟᱞᱮ ᱠᱷᱟᱱ ᱫᱚ ᱵᱟᱝ, ᱯᱷᱩᱞᱟᱹ ᱤᱧ ᱪᱮᱛᱟᱱ ᱨᱮ, ᱯᱷᱩᱞᱟᱹ ᱤᱧ ᱪᱮᱛᱟᱱ ᱨᱮ, ᱟᱨ ᱱᱩᱠᱤᱱ ᱫᱚᱠᱤᱱ ᱩᱠᱩ ᱠᱟᱱᱟ ᱠᱤᱱ᱾ ᱵᱟᱦᱚ, ᱦᱚᱲ ᱡᱟ ᱚᱛᱮ ᱵᱟᱹᱦᱩ ᱪᱮᱛᱟᱱ ᱨᱮᱢ ᱫᱩᱲᱩᱵ ᱞᱮᱱ ᱠᱷᱟᱱ᱾ ᱦᱚᱸ᱾ ᱦᱮᱸ? ᱦᱚᱸ᱾ ᱟᱞᱮ ᱢᱟ ᱱᱚᱰᱮ ᱞᱮ ᱥᱟᱵ ᱠᱮᱫ ᱠᱤᱱᱟ᱾ ᱵᱟᱝᱟ, ᱵᱟᱝᱟ᱾ ᱠᱚᱢ᱾ ᱦᱮᱸ? ᱱᱚᱰᱮ ᱠᱚᱫᱚ ᱵᱟᱝᱟ᱾ ᱤᱧ ᱵᱮᱨᱮᱫ ᱠᱟᱛᱮ ᱥᱮ ᱤᱭᱟᱹ ᱟᱯᱮ ᱯᱮ ᱥᱟᱵ ᱟᱠᱟᱫ ᱞᱤᱧᱟ ᱭᱟ᱾ ᱟᱞᱮ ᱱᱚᱰᱮ ᱠᱚᱨᱟᱣ ᱥᱚᱢᱚᱭ ᱞᱮ ᱥᱟᱵ ᱟᱠᱟᱫ ᱵᱤᱱᱟ᱾ ᱠᱚᱨᱟᱣ ᱥᱚᱢᱚᱭ ᱠᱚᱫᱚ ᱵᱟᱝᱟ᱾ ᱚᱱᱟ ᱦᱟᱱᱟ ᱱᱟᱦᱟ ᱮᱲᱮ ᱠᱟᱛᱷᱟ ᱫᱚ ᱟᱞᱚᱢ ᱞᱟᱹᱭᱟ ᱯᱷᱩᱨᱞᱟᱹ, ᱵᱩᱡᱷᱟᱹᱣᱮᱜᱼᱟ? ᱟᱹᱵᱤᱱ ᱜᱮᱵᱤᱱ ᱞᱟᱹᱭᱟ᱾ ᱮᱲᱮ ᱠᱟᱛᱷᱟ ᱫᱚ ᱟᱞᱚᱢ ᱞᱟᱹᱭᱟ᱾ ᱤᱧᱟᱹᱜ ᱚᱲᱟᱜ ᱟᱯᱮ ᱯᱮ ᱵᱚᱞᱚ ᱟᱠᱟᱱ ᱛᱮ ᱟᱹᱰᱤ ᱵᱷᱟᱹᱜᱤ ᱯᱮ ᱚᱲᱟᱜ ᱫᱚ ᱟᱹᱵᱤᱱᱟᱜ ᱠᱟᱱ ᱜᱮᱭᱟ, ᱱᱚᱰᱮ ᱜᱮ, ᱱᱚᱰᱮ ᱞᱮ ᱵᱚᱞᱚᱭᱮᱱ ᱛᱮᱜᱮ ᱵᱷᱩᱞ ᱮᱱᱟ, ᱵᱩᱡᱷᱟᱹᱣ? ᱚᱱᱟ ᱫᱚ ᱵᱟᱝᱟ, ᱦᱟᱸᱰᱮ ᱯᱮ ᱵᱚᱞᱚ ᱟᱠᱟᱱᱟ᱾ ᱞᱟᱹᱭᱟ, ᱟᱹᱵᱤᱱ ᱫᱚ ᱚᱲᱟᱜ ᱵᱤᱱ ᱵᱚᱞᱚᱭᱮᱱᱟ᱾ ᱪᱮᱫ ᱞᱮᱠᱟ ᱨᱮᱢ ᱦᱟᱸᱰᱮᱢ ᱵᱚᱞᱚ ᱟᱠᱟᱱᱟ? ᱦᱚᱸ, ᱵᱟᱨ ᱦᱚᱲ ᱠᱤᱱ ᱫᱩᱲᱩᱵ ᱟᱠᱟᱱᱟ᱾ ᱵᱩᱞᱮᱴ ᱵᱟᱢ ᱯᱟᱹᱛᱭᱟᱹᱜ ᱠᱟᱱᱟ᱾ ᱦᱟᱸᱰᱮ ᱫᱩᱞᱟᱹ ᱞᱟᱛᱟᱨ ᱨᱮ ᱵᱤᱱ ᱵᱚᱞᱚ ᱟᱠᱟᱱᱟ, ᱥᱩᱱᱤᱞ ᱛᱟᱹᱵᱤᱱ᱾ ᱛᱟᱨᱯᱚᱨᱮ ᱦᱟᱸᱰᱮ ᱥᱩᱱᱤᱞ ᱠᱤᱱ ᱤᱥᱤᱱ ᱟᱠᱟᱱᱟ᱾ ᱵᱟᱝ, ᱵᱟᱝ᱾ ᱦᱚᱦᱚᱣᱟᱫ ᱵᱤᱱᱟ᱾ ᱦᱮᱸ? ᱫᱮᱡ ᱯᱟᱨᱚᱢ ᱟᱠᱟᱱᱟ ᱯᱮ ᱡᱟᱦᱳ᱾ ᱟᱯᱮ ᱪᱮᱫ ᱞᱮᱠᱟ ᱨᱮ ᱛᱚᱵᱮ ᱯᱮ ᱚᱸᱰᱮ ᱯᱮ ᱩᱠᱩ ᱠᱟᱱᱟ ᱫᱩᱞᱟᱹ ᱞᱟᱛᱟᱨ ᱨᱮ? ᱟᱫᱚ ᱪᱮᱫᱟᱜ ᱢᱮ? ᱦᱟᱹᱱᱤ ᱦᱚᱦᱚᱣᱟᱫ ᱵᱤᱱᱟᱭ, ᱛᱟᱨᱯᱚᱨᱮ ᱵᱤᱱ ᱩᱰᱩᱠ ᱮᱱᱟ, ᱞᱟᱹᱭᱮᱫᱼᱟ, "ᱦᱤᱡᱩᱜ ᱵᱤᱱ ᱥᱮ ᱠᱚᱲᱟ, ᱦᱤᱡᱩᱜ ᱵᱤᱱ ᱥᱮ᱾" ᱦᱤᱡᱩᱜ ᱵᱤᱱ ᱥᱮ᱾ ᱚᱱᱟ ᱫᱮᱠᱷᱟᱣ ᱯᱮ ᱵᱟ᱾ ᱫᱮᱠᱷᱟᱣ ᱯᱮ᱾ ᱦᱳᱭ, ᱰᱟᱸᱰᱟ ᱯᱟᱨᱚᱢ, ᱦᱳᱭ᱾ ᱚᱱᱟ ᱠᱚ ᱧᱮᱞ ᱦᱚᱪᱚᱭᱮᱫ ᱠᱚ ᱚᱠᱟ ᱥᱮᱫ ᱛᱮ? ᱚᱠᱟ ᱥᱮᱫ ᱛᱮ? ᱤᱧ ᱫᱚ ᱚᱱᱟ ᱫᱚ ᱵᱟᱹᱧ ᱵᱟᱲᱟᱭ ᱠᱟᱜ, ᱤᱧ ᱢᱟ ᱡᱟᱹᱯᱤᱫ ᱟᱠᱟᱫ ᱛᱟᱦᱮᱸᱫ ᱫᱚ, ᱚᱠᱟ ᱞᱮᱠᱟ ᱛᱮᱠᱚ ᱵᱚᱞᱚ? ᱥᱟᱦᱮᱨᱚᱜ ᱛᱮ ᱵᱟᱥᱟ ᱠᱟᱱ᱾ ᱯᱷᱩᱞᱟᱹ ᱞᱟᱛᱟᱨ ᱚᱠᱚᱭ ᱵᱟᱨ ᱦᱚᱲ ᱠᱤᱱ ᱫᱩᱲᱩᱵ ᱟᱠᱟᱱ ᱛᱟᱦᱮᱸᱫ? ᱵᱟᱨ ᱦᱚᱲ ᱫᱚ ᱥᱩᱱᱤᱞ ᱟᱨ ᱵᱩᱞᱮᱴ ᱫᱚ ᱩᱠᱩ ᱠᱟᱱᱟ ᱠᱤᱱ, ᱯᱷᱩᱞᱟᱹ ᱫᱚ ᱤᱧ ᱴᱷᱮᱱᱮ ᱥᱮᱴᱮᱨ ᱟᱠᱟᱱᱟ᱾ ᱯᱷᱩᱞᱟᱹ ᱫᱚ ᱠᱷᱟᱹᱞᱤ ᱟᱛᱮ ᱫᱚ ᱢᱟ ᱵᱟᱹᱧ ᱞᱟᱹᱭᱟ᱾ ᱠᱟᱛᱷᱟ ᱪᱮᱫᱟᱜ ᱵᱮᱱ ᱞᱟᱹᱞᱟᱹᱭ ᱠᱟᱱᱟ? ᱵᱟᱝᱟ, ᱠᱷᱟᱹᱞᱤ ᱟᱛᱮ ᱱᱚᱰᱮ ᱠᱷᱚᱱᱟᱜ ᱜᱮ ᱡᱚᱛᱚ ᱟᱞᱮ ᱞᱮ ᱵᱟᱲᱟᱭ ᱫᱟᱲᱮᱭᱟᱜ ᱠᱟᱱ ᱫᱚ᱾ ᱦᱳᱭ, ᱠᱷᱟᱹᱞᱤ ᱟᱛᱮ ᱫᱚ ᱤᱧ ᱦᱚᱸ ᱵᱟᱹᱧ ᱞᱟᱹᱭᱟ, ᱥᱚᱛᱚᱱᱟᱜ ᱜᱮ᱾ ᱟᱨᱦᱚᱸ ᱜᱤᱫᱽᱨᱟᱹ ᱩᱱ ᱡᱚᱠᱷᱚᱱ ᱦᱚᱦᱚ ᱵᱮᱨᱮᱫ ᱠᱤᱱ ᱠᱷᱟᱱ ᱦᱩᱠᱟᱹᱱ ᱜᱟᱱ ᱠᱚᱜᱼᱟ ᱦᱩᱠᱟᱹᱱ᱾ ᱵᱟᱹᱧ ᱦᱚᱦᱚᱣᱟᱫ ᱠᱤᱱᱟ ᱢᱮᱱᱛᱮ ᱥᱮ᱾ ᱛᱟᱯᱚᱨᱮ ᱜᱤᱫᱽᱨᱟᱹ ᱵᱮᱨᱮᱫ ᱱᱟ ᱠᱤᱱ᱾ ᱚ ᱦᱚᱸ, ᱴᱷᱤᱠ ᱜᱮᱭᱟ ᱛᱚ, ᱟᱫᱚ ᱴᱷᱤᱠ ᱜᱮᱭᱟ, ᱟᱹᱵᱤᱱ ᱱᱚᱝᱠᱟ ᱛᱚᱨ ᱨᱮᱜᱮ ᱛᱟᱦᱮᱸ᱾ ᱛᱟᱯᱚᱨᱮ ᱚᱱᱟ ᱦᱟᱸᱜ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱧᱮᱞ ᱠᱮᱫᱟ ᱵᱚᱱ, ᱵᱟᱲᱟᱭ ᱠᱮᱫᱟ ᱵᱚᱱ, ᱵᱩᱡᱷᱟᱹᱣ ᱠᱮᱫᱟ ᱵᱚᱱ ᱡᱮ ᱵᱚᱞᱮ ᱩᱱᱠᱩ ᱠᱚᱲᱟ ᱡᱟᱦᱟᱸᱭ ᱠᱟᱱᱟ ᱠᱚ, ᱡᱮ ᱩᱱᱤ ᱠᱩᱲᱤ ᱡᱟᱦᱟᱸ ᱥᱟᱪ ᱥᱟᱪ ᱜᱷᱚᱴᱱᱟ ᱜᱷᱚᱴᱟᱣ ᱠᱟᱱᱟ, ᱚᱸᱰᱮ ᱱᱟᱦᱟᱜ ᱥᱟᱪ ᱥᱟᱪ ᱮ ᱞᱟᱹᱭᱮᱫ ᱠᱟᱱᱟ, ᱟᱨ ᱡᱟᱦᱟᱸ ᱠᱚᱲᱟ ᱠᱟᱱᱟ ᱠᱚ ᱱᱩᱠᱩ ᱱᱟᱦᱟᱜ ᱠᱟᱛᱷᱟ ᱠᱚ ᱪᱩᱠᱩᱭᱮᱫ ᱠᱟᱱᱟ, ᱠᱟᱛᱷᱟ ᱵᱟᱛᱨᱟ ᱵᱩᱡᱷᱟᱹᱜ ᱠᱟᱱ ᱛᱟᱠᱚᱣᱟ, ᱠᱟᱛᱷᱟ ᱠᱚ ᱪᱩᱠᱩᱭᱮᱫ ᱠᱟᱱᱟ, ᱥᱟᱹᱨᱤ ᱠᱟᱛᱷᱟ ᱵᱟᱝ ᱠᱚ ᱞᱟᱹᱭᱮᱫ ᱠᱟᱱᱟ᱾ ᱴᱷᱤᱠ ᱜᱮᱭᱟ, ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱟᱛᱳ ᱨᱮᱱ ᱠᱚᱲᱟ ᱦᱩᱭ ᱠᱟᱛᱮ ᱵᱟᱹᱦᱩ ᱠᱩᱲᱤ ᱪᱮᱛᱟᱱ ᱨᱮ ᱱᱚᱝᱠᱟ ᱱᱟᱦᱟᱪᱟᱨ ᱠᱚ ᱠᱟᱹᱢᱤᱭᱮᱫᱟ ᱥᱮ ᱡᱚᱵᱚᱨᱡᱚᱥᱛᱤ ᱱᱚᱝᱠᱟ ᱠᱚᱲᱟ ᱥᱟᱶᱛᱮ ᱥᱟᱵ ᱠᱟᱛᱮ ᱠᱚ ᱛᱚᱞᱮᱫ ᱠᱚᱣᱟ᱾ ᱴᱷᱤᱠ ᱜᱮᱭᱟ, ᱱᱚᱣᱟ ᱛᱤᱱᱟᱹᱜ ᱜᱟᱱ ᱥᱟᱹᱨᱤ ᱠᱚ ᱠᱟᱹᱢᱤᱭᱮᱫᱟ ᱟᱨ ᱛᱤᱱᱟᱹᱜ ᱜᱟᱱ ᱵᱷᱟᱞᱤ ᱠᱚ, ᱛᱤᱱᱟᱹᱜ ᱜᱟᱱ ᱥᱟᱹᱨᱤ ᱢᱚᱡᱽ ᱠᱚ ᱠᱟᱹᱢᱤᱭᱮᱫᱟ ᱟᱨ ᱛᱤᱱᱟᱹᱜ ᱜᱟᱱ ᱵᱟᱹᱲᱤᱡ ᱠᱚ ᱠᱟᱹᱢᱤᱭᱮᱫᱟ᱾ ᱜᱟᱛᱮ ᱠᱚ, ᱱᱚᱣᱟ ᱟᱯᱮ ᱠᱚᱢᱮᱱᱴ ᱢᱟᱫᱽᱫᱷᱚᱢ ᱛᱮ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾